ᱛᱮᱦᱮᱧ ᱢᱚᱭᱩᱨᱵᱷᱚᱸᱡᱽ ᱨᱮ ᱚᱠᱟ ᱵᱚᱱᱫᱽ ᱛᱟᱦᱮᱸ ᱞᱮᱱᱟ, ᱚᱱᱟ ᱫᱚ ᱱᱟᱯᱟᱭ ᱛᱮᱜᱮ ᱵᱚᱱᱫᱽ ᱦᱩᱭᱮᱱᱟ᱾ ᱥᱮᱛᱟᱜ 6 ᱴᱟᱲᱟᱝ ᱠᱷᱚᱱ ᱥᱤᱸᱜᱟᱹᱲ 6 ᱴᱟᱲᱟᱝ ᱫᱷᱟᱹᱵᱤᱡ ᱵᱚᱱᱫᱽ ᱫᱚ ᱥᱟᱱᱛᱤᱯᱩᱨᱱᱚ ᱵᱷᱟᱵᱽ ᱨᱮᱜᱮ ᱦᱩᱭ ᱥᱟᱹᱛ ᱟᱠᱟᱱᱟ᱾ ᱚᱠᱟ ᱨᱮᱦᱚᱸ ᱜᱚᱱᱰᱚᱜᱳᱞ ᱜᱮ ᱵᱟᱝ ᱧᱮᱞ ᱟᱠᱟᱱᱟ᱾ ᱱᱚᱣᱟ ᱵᱚᱱᱫᱽ ᱨᱮ ᱵᱷᱚᱸᱡᱽ ᱫᱤᱥᱚᱢ ᱦᱚᱲᱟᱜ ᱵᱷᱟᱹᱜᱤ ᱜᱚᱲᱚ ᱢᱮᱱᱟᱜᱼᱟ ᱢᱮᱱᱛᱮ ᱵᱟᱲᱟᱭ ᱧᱟᱢᱮᱱᱟ᱾ ᱫᱚᱠᱟᱱ, ᱵᱟᱡᱟᱨ ᱴᱷᱮᱱ ᱠᱷᱚᱱ ᱮᱛᱚᱦᱚᱵ ᱠᱟᱛᱮ ᱥᱚᱨᱠᱟᱨᱤ ᱚᱯᱷᱤᱥ, ᱜᱟᱹᱰᱤ ᱢᱚᱴᱚᱨ ᱥᱟᱱᱟᱢ ᱞᱮᱠᱟᱱᱟᱜ ᱜᱮ ᱵᱚᱱᱫᱽ ᱛᱟᱦᱮᱸ ᱞᱮᱱᱟ᱾ ᱡᱟᱹᱥᱛᱤ ᱞᱮᱠᱟᱛᱮ ᱨᱟᱥᱜᱚᱵᱤᱱᱫᱯᱩᱨ ᱵᱞᱚᱠ ᱟᱨ ᱥᱩᱨᱭᱟᱹᱯᱟᱫᱟ ᱵᱞᱚᱠ ᱨᱮ ᱥᱤᱸᱜᱟᱹᱲ 6 ᱴᱟᱲᱟᱝ ᱫᱷᱟᱹᱵᱤᱡ ᱵᱚᱱᱫᱽ ᱵᱚᱲᱚᱵᱚᱛᱛᱚᱨ ᱛᱟᱦᱮᱸ ᱞᱮᱱᱟ᱾ ᱛᱚᱵᱮ ᱠᱷᱟᱱ ᱫᱚ ᱢᱟ ᱚᱸᱰᱮ ᱥᱩᱨᱭᱟᱹᱯᱟᱫᱟ ᱵᱞᱚᱠ ᱠᱷᱚᱱ ᱨᱮᱱᱟᱜ ᱨᱤᱯᱳᱨᱴ ᱵᱚᱱ ᱟᱸᱡᱚᱢ ᱧᱚᱜ ᱞᱮᱜᱮ᱾ ᱦᱮᱸ, ᱡᱚᱦᱟᱨ ᱜᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱥᱤᱝᱨᱟᱹᱭ ᱢᱟᱨᱰᱤ, ᱟᱹᱛᱩ ᱫᱚ ᱦᱟᱸᱜ ᱨᱚᱦᱚᱲ ᱜᱟᱰᱟ, ᱨᱟᱥᱢᱤᱛᱯᱩᱨ ᱵᱞᱚᱠ᱾ ᱟᱫᱚ ᱱᱚᱣᱟ ᱵᱞᱚᱠ ᱨᱮ ᱱᱚᱝᱠᱟ ᱜᱮ ᱦᱟᱸᱜ, ᱱᱚᱣᱟ ᱵᱞᱚᱠ ᱥᱮᱫ ᱨᱮ ᱟᱹᱞᱤᱧ ᱯᱮᱲᱟ ᱦᱤᱨᱤ ᱞᱤᱧ ᱦᱮᱡᱼᱟ᱾ ᱟᱫᱚ ᱯᱮᱲᱟ ᱦᱤᱨᱤ ᱯᱟᱦᱴᱟ ᱠᱷᱚᱱ ᱜᱮ ᱱᱟᱦᱟᱜ ᱟᱹᱞᱤᱧ ᱡᱮᱦᱮᱛᱩ ᱟᱵᱚ 20 ᱛᱟᱹᱨᱤᱠᱷ ᱛᱮᱦᱮᱧ ᱱᱟᱦᱟᱜ ᱫᱤᱱ ᱨᱮ ᱟᱵᱚ ᱦᱟᱸᱜ ᱥᱴᱨᱟᱭᱤᱠ ᱦᱩᱭᱩᱜ ᱠᱟᱱᱟ᱾ ᱟᱫᱚᱧ ᱞᱟᱹᱭᱮᱫᱼᱟ, ᱥᱩᱲᱤᱭᱟᱹᱯᱟᱫᱟ ᱵᱞᱚᱠ ᱨᱮ ᱚᱠᱟ ᱞᱮᱠᱟ ᱥᱴᱨᱟᱭᱤᱠ ᱮᱫᱼᱟ ᱠᱚ, ᱟᱯᱮ ᱥᱮᱫ ᱱᱚᱛᱮᱱ ᱠᱚ ᱠᱚᱲᱟ ᱠᱚ ᱛᱤᱱᱟᱹᱜ ᱠᱚ ᱡᱩᱞᱩᱝᱟ, ᱚᱱᱟ ᱦᱤᱥᱟᱹᱵ ᱛᱮ ᱟᱫᱚ ᱟᱹᱞᱤᱧ ᱦᱟᱸᱜ ᱱᱚᱣᱟ ᱦᱟᱸᱜ ᱟᱹᱞᱤᱧ ᱦᱮᱡ ᱟᱠᱟᱱᱟ, ᱚᱸᱰᱮ ᱦᱟᱸᱜ ᱞᱤᱧ ᱧᱟᱢ ᱟᱠᱟᱫ ᱠᱚᱣᱟ ᱵᱞᱚᱠ ᱴᱷᱮᱱ᱾ ᱟᱫᱚ ᱱᱟᱦᱟᱜ ᱞᱤᱧ ᱥᱮᱴᱮᱨ ᱟᱠᱟᱱᱟ᱾ ᱟᱫᱚ ᱡᱮᱦᱮᱛᱩ ᱦᱟᱸᱜ ᱠᱚ ᱥᱴᱨᱟᱭᱤᱠ ᱠᱚ ᱪᱷᱩᱴᱟᱹᱣ ᱟᱠᱟᱱᱟ ᱠᱚ, ᱟᱹᱰᱤ ᱥᱟᱸᱜᱮ ᱠᱚ ᱦᱮᱡ ᱟᱠᱟᱱᱟ᱾ ᱱᱚᱣᱟ ᱫᱚ ᱦᱟᱸᱜ ᱟᱫᱚ ᱪᱮᱫ ᱤᱫᱤ ᱠᱟᱛᱮ ᱦᱟᱸᱜ ᱥᱴᱨᱟᱭᱤᱠ ᱛᱟᱵᱚ ᱫᱚᱯᱮ ᱫᱚᱦᱚ ᱟᱠᱟᱫᱼᱟ? ᱟᱫᱚ ᱥᱴᱨᱟᱭᱤᱠ ᱫᱚ ᱱᱚᱣᱟ ᱠᱷᱟᱹᱛᱤᱨ ᱦᱩᱭ ᱠᱟᱱᱟ ᱡᱮ ᱟᱵᱚ 2007 ᱢᱚᱥᱤᱭᱟ ᱨᱮ ᱚᱠᱟ ᱦᱟᱸᱜ ᱚᱞᱪᱤᱠᱤ ᱢᱟᱥᱴᱟᱨ ᱦᱟᱸᱜ 100 ᱡᱚᱱ ᱦᱟᱸᱜ ᱠᱚ ᱧᱟᱢ ᱞᱮᱫ ᱫᱚ ᱟᱵᱚ ᱢᱚᱭᱩᱨᱵᱷᱚᱸᱡᱽ ᱰᱤᱥᱴᱨᱤᱠᱴ ᱨᱮ, ᱥᱟᱱᱛᱟᱲᱤ ᱠᱚ, ᱢᱩᱱᱰᱟᱨᱤ ᱠᱚ, ᱱᱚᱝᱠᱟ ᱛᱮ ᱦᱟᱸᱜ 100 ᱡᱚᱱ ᱠᱚ ᱮᱢᱟᱜ ᱠᱚ ᱛᱟᱦᱮᱸᱫ ᱫᱚ᱾ ᱟᱫᱚ ᱥᱟᱱᱟᱢ ᱴᱤᱪᱟᱨ ᱠᱚ, ᱡᱮᱱᱟᱨᱮᱞ ᱴᱤᱪᱟᱨ ᱠᱚ ᱦᱟᱸᱜ ᱟᱨ ᱡᱟᱦᱟᱸᱭ SS ᱠᱚ ᱢᱮᱱᱟᱜ ᱠᱚᱣᱟ, ᱩᱱᱠᱩ ᱠᱚ ᱡᱚᱛᱚ ᱦᱟᱸᱜ ᱠᱚ ᱨᱮᱜᱩᱞᱟᱨ ᱤᱫᱤᱭᱮᱫ ᱠᱚᱣᱟ ᱱᱤᱭᱟᱹ ᱛᱟᱠᱟ ᱫᱚ, ᱡᱮᱦᱮᱛᱩ ᱟᱜᱟᱢ ᱨᱮ ᱤᱞᱮᱠᱥᱚᱱ ᱠᱚ ᱥᱮᱴᱮᱨᱚᱜ ᱠᱟᱱᱟ᱾ ᱟᱫᱚ ᱱᱩᱠᱩ ᱫᱚ ᱟᱹᱰᱤᱜᱟᱱ ᱤᱞᱮᱠᱥᱚᱱ ᱱᱚᱝᱠᱟ ᱜᱮ ᱪᱟᱞᱟᱣ ᱠᱟᱱᱟ᱾ ᱟᱫᱚ ᱱᱩᱠᱩ ᱫᱚ ᱫᱤᱱ ᱜᱮ ᱦᱟᱸᱜ ᱠᱚ ᱢᱟᱱᱮ ᱨᱮᱜᱩᱞᱟᱨ ᱠᱚᱣᱟ ᱠᱚ, ᱠᱟᱛᱷᱟ ᱠᱚ ᱮᱢᱮᱫᱼᱟ ᱠᱚ᱾ ᱟᱫᱚ ᱥᱚᱨᱠᱟᱨ ᱦᱟᱸᱜ ᱱᱤᱛ ᱫᱷᱟᱹᱵᱤᱡ ᱵᱟᱭ ᱨᱮᱜᱩᱞᱟᱨ ᱟᱠᱟᱫ ᱠᱚᱣᱟ᱾ ᱟᱨ ᱫᱤᱱ ᱜᱮ ᱮᱲᱮ ᱟᱹᱜᱩ ᱟᱠᱟᱫ ᱠᱚᱣᱟ᱾ ᱱᱤᱛ ᱦᱚᱸ ᱚᱱᱠᱟ 2500, 3200 ᱱᱮᱜᱼᱮ ᱱᱤᱝᱠᱟᱹ ᱜᱮ ᱟᱠᱚ ᱫᱚᱨᱢᱟ ᱠᱚ ᱧᱟᱢᱮᱫᱼᱟ᱾ ᱟᱫᱚ ᱚᱱᱟᱛᱮ ᱵᱟᱠᱚ ᱟᱱᱴᱟᱣᱚᱜ ᱠᱟᱱᱟ᱾ ᱟᱫᱚ ᱡᱮᱦᱮᱛᱩ ᱩᱱᱠᱩ ᱟᱵᱚ ᱩᱱᱫᱤᱱ ᱫᱚ ᱟᱵᱚ ᱚᱠᱟᱨᱮ 15, 18, 35 ᱵᱚᱪᱷᱚᱨ ᱨᱮ ᱢᱟᱱᱮ ᱚᱞᱪᱤᱠᱤ ᱞᱚᱭᱟᱨ ᱦᱟᱭᱟᱨ ᱠᱚ ᱮᱢᱮᱫ ᱛᱟᱦᱮᱸᱫ᱾ ᱟᱫᱚ ᱚᱱᱟ ᱡᱚᱠᱷᱚᱱ ᱟᱵᱚ 2003 ᱢᱚᱥᱤᱭᱟ ᱨᱮ ᱟᱵᱚ ᱥᱚᱝᱵᱤᱫᱷᱟᱱ ᱨᱮ ᱥᱤᱠᱨᱤᱛᱤ ᱧᱟᱢ ᱠᱮᱫ ᱠᱷᱚᱱ, ᱟᱫᱚ ᱱᱩᱠᱩ ᱢᱟᱪᱮᱫ ᱫᱩᱣᱟᱨᱟ ᱛᱮᱜᱮ ᱡᱟᱦᱳᱠ ᱜᱤᱫᱽᱨᱟᱹ ᱠᱷᱚᱱ ᱦᱩᱰᱤᱧ ᱦᱩᱰᱤᱧ ᱠᱷᱚᱱ ᱠᱚ ᱡᱟᱦᱳᱠ ᱯᱨᱚᱛᱮᱠ ᱱᱚᱣᱟ ᱢᱚᱭᱩᱨᱵᱷᱚᱸᱡᱽ ᱡᱟᱠᱟᱛ ᱨᱮ ᱟᱫᱚ ᱠᱚ ᱥᱤᱠᱠᱷᱟ ᱠᱚ ᱮᱢᱟ ᱠᱟᱱᱟ, ᱚᱞᱪᱤᱠᱤ ᱠᱚ ᱪᱮᱫ ᱦᱚᱪᱚᱭᱮᱫ ᱠᱚᱣᱟ᱾ ᱟᱫᱚ ᱚᱱᱟ ᱦᱤᱥᱟᱹᱵ ᱛᱮᱜᱮ ᱩᱱᱠᱩ ᱦᱟᱸᱜ ᱱᱤᱛᱚᱜ ᱡᱮ ᱛᱟᱲᱟᱢ ᱛᱮ ᱨᱟᱭᱨᱚᱝᱯᱩᱨ ᱫᱷᱩᱠᱩᱨᱤᱭᱟᱹ ᱠᱷᱚᱱ ᱛᱟᱲᱟᱢ ᱛᱟᱲᱟᱢ ᱛᱮ ᱦᱟᱸᱜ ᱠᱚ ᱪᱟᱞᱟᱣ ᱠᱟᱱᱟ ᱱᱚᱵᱤᱱ ᱱᱤᱵᱟᱥ᱾ ᱟᱫᱚ ᱱᱚᱵᱤᱱ ᱱᱤᱵᱟᱥ ᱵᱟᱠᱚ ᱥᱮᱴᱮᱨ ᱦᱚᱪᱚᱣᱟᱜ ᱠᱚᱣᱟ᱾ ᱟᱹᱰᱤᱜᱟᱱ ᱚᱸᱰᱮ ᱯᱩᱞᱤᱥᱟᱜ ᱵᱷᱮᱡᱟ ᱠᱟᱛᱮ ᱱᱚᱵᱤᱱ ᱥᱚᱨᱠᱟᱨ ᱟᱠᱚ ᱦᱟᱸᱜ ᱮ ᱥᱴᱨᱟᱭᱤᱠ ᱦᱚᱪᱚ, ᱢᱟᱱᱮ ᱟᱠᱚᱴ ᱫᱟᱨᱟᱢ ᱦᱚᱪᱚᱣᱟᱜ ᱠᱚᱣᱟ᱾ ᱟᱫᱚ ᱩᱱᱠᱩ ᱚᱸᱰᱮ ᱜᱮᱠᱚ ᱜᱤᱛᱤᱡ ᱠᱟᱱᱟ, ᱥᱮᱛᱟ ᱥᱟᱞᱟᱜ ᱠᱚ ᱜᱤᱛᱤᱡ ᱠᱟᱱᱟ, ᱥᱤᱠᱲᱤᱡ ᱞᱮᱠᱟ ᱠᱚ ᱜᱤᱛᱤᱡ ᱠᱟᱱᱟ᱾ ᱪᱮᱫ ᱦᱚᱸ ᱥᱚᱨᱠᱟᱨ ᱟᱠᱚ ᱥᱟᱞᱟᱜ ᱨᱮᱥᱯᱚᱱᱥᱤᱵᱚᱞ ᱵᱟᱭ ᱮᱢᱟ ᱠᱚ ᱠᱟᱱᱟ᱾ ᱚᱱᱟ ᱠᱷᱟᱹᱛᱤᱨ ᱟᱞᱮ ᱦᱟᱸᱜ ᱱᱚᱣᱟ ᱡᱮ ᱦᱚᱸ ᱢᱟᱥᱟ ᱠᱚᱲᱟ ᱠᱚ ᱯᱟᱥᱴᱟ ᱠᱷᱚᱱ ᱟᱥᱟ ᱠᱚᱲᱟ ᱠᱚ ᱢᱮᱱᱟᱜ ᱠᱚᱣᱟ, ᱟᱹᱞᱤᱧ ᱦᱚᱸ ᱡᱮᱦᱮᱛᱩ ᱟᱞᱮ ᱨᱟᱡᱽᱯᱩᱨ ᱵᱞᱚᱠ ᱨᱮᱱ ᱯᱮᱥᱟ ᱨᱤᱱᱤᱡ ᱥᱮᱠᱨᱮᱴᱟᱨᱤ ᱠᱟᱱᱟᱞᱤᱧ᱾ ᱚᱱᱟ ᱦᱤᱥᱟᱹᱵ ᱛᱮᱦᱚᱸ ᱞᱤᱧ ᱥᱮᱴᱮᱨ ᱠᱟᱛᱮ ᱞᱤᱧ ᱧᱮᱞᱮᱫ ᱠᱚᱣᱟ, ᱱᱩᱠᱩ ᱠᱚᱲᱟ ᱠᱚ ᱪᱮᱫ ᱞᱮᱠᱟ ᱠᱚ ᱤᱭᱟᱹᱜ ᱠᱟᱱᱟ, ᱢᱟᱱᱮ ᱠᱚ ᱪᱷᱩᱴᱟᱹᱣ ᱠᱟᱱᱟ᱾ ᱟᱫᱚ ᱱᱚᱜᱼᱚᱭ ᱦᱟᱸᱜ ᱪᱷᱩᱴᱟᱹᱣ ᱠᱟᱱᱟ ᱠᱚ ᱵᱷᱟᱹᱜᱤ ᱜᱮ᱾ ᱢᱩᱲᱚ ᱰᱤᱢᱟᱱᱰ ᱛᱟᱯᱮ ᱫᱚ ᱪᱮᱫ? ᱢᱩᱲᱚ ᱰᱤᱢᱟᱱᱰ ᱫᱚ ᱦᱩᱭᱩᱜ ᱠᱟᱱᱟ ᱩᱱᱠᱩ ᱟᱵᱚ ᱢᱟᱱᱮ ᱚᱞᱪᱤᱠᱤ ᱢᱟᱥᱴᱟᱨ ᱠᱚ ᱦᱟᱸᱜ ᱨᱮᱜᱩᱞᱟᱨ ᱠᱚᱢᱟ, ᱱᱚᱣᱟ ᱜᱮ ᱟᱹᱰᱤ ᱢᱟᱱᱮ 6 ᱵᱚᱪᱷᱚᱨ ᱨᱮᱜᱩᱞᱟᱨ ᱠᱚ ᱢᱮᱱᱛᱮ ᱞᱟᱹᱭ ᱦᱚᱪᱚ ᱞᱮᱫᱟ, ᱟᱹᱰᱤ ᱵᱚᱪᱷᱚᱨ ᱦᱩᱭᱱᱟ, ᱟᱫᱚ ᱩᱱᱠᱩ ᱨᱮᱜᱩᱞᱟᱨ ᱠᱚᱢᱟ, ᱚᱱᱟᱜᱮ᱾ ᱟᱨ ᱟᱞᱮ ᱦᱟᱥᱟ ᱵᱷᱟᱥᱟ ᱱᱚᱣᱟ ᱞᱮ ᱵᱟᱧᱪᱟᱣ ᱫᱚᱦᱚᱭ ᱞᱟᱹᱜᱤᱫ ᱛᱮ ᱟᱞᱮ ᱥᱚᱨᱠᱟᱨ ᱟᱞᱮᱭᱟᱜ ᱢᱟᱱᱮ ᱟᱞᱮ ᱟᱹᱫᱤᱵᱟᱹᱥᱤ ᱠᱚ ᱡᱳᱨ ᱢᱮᱱᱟᱜ ᱛᱟᱞᱮᱭᱟ, ᱚᱱᱛᱮ ᱢᱤᱫᱴᱮᱱ ᱯᱟᱣᱟᱨ ᱞᱮ ᱫᱮᱠᱷᱟᱣᱟ᱾ ᱢᱟ ᱛᱚᱵᱮ ᱜᱚᱢᱠᱮ᱾ ᱫᱷᱚᱱᱭᱚᱵᱟᱫ᱾